ᱥᱟᱱᱟᱢ ᱠᱚᱜᱮ ᱟᱭᱳ ᱟᱲᱟᱝ ᱯᱨᱚᱰᱟᱠᱥᱚᱱ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱦᱩᱭᱩᱜ ᱠᱟᱱᱟ ᱵᱟᱹᱭᱥᱟᱹᱠᱷ ᱠᱩᱱᱟᱹᱢᱤ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱚᱱᱢᱚ ᱫᱤᱱ ᱠᱟᱱᱟ ᱛᱮᱦᱮᱧ᱾ ᱛᱮᱦᱮᱧᱟᱜ ᱫᱤᱱ ᱨᱮ ᱩᱱᱠᱤᱱ ᱠᱤᱱ ᱡᱚᱱᱢᱚ ᱞᱮᱱᱟ, ᱢᱟᱱᱮ ᱵᱟᱹᱭᱥᱟᱹᱠᱷ ᱠᱩᱱᱟᱹᱢᱤ ᱡᱟᱦᱟᱸ ᱦᱤᱞᱳᱜ, ᱚᱱᱟ ᱫᱤᱱ ᱨᱮᱠᱤᱱ ᱡᱚᱱᱢᱚ ᱞᱮᱱᱟ᱾ ᱟᱨ ᱛᱮᱦᱮᱧ ᱰᱟᱸᱰᱵᱩᱥ ᱰᱟᱦᱟᱨᱰᱤ ᱟᱹᱛᱩ ᱨᱮ ᱩᱱᱠᱤᱱᱟᱜ ᱡᱚᱱᱢᱚ ᱫᱤᱱ ᱯᱟᱞᱚᱱᱚᱜ ᱠᱟᱱᱟ᱾ ᱟᱨ ᱚᱱᱟ ᱞᱟᱹᱜᱤᱫ ᱤᱱᱟᱹᱜ ᱠᱩᱥᱤ ᱨᱟᱹᱥᱠᱟᱹ ᱵᱩᱡᱷᱟᱹᱜ ᱠᱟᱱᱟ ᱛᱮᱦᱮᱧ, ᱢᱟᱱᱮ ᱜᱚᱴᱟ ᱫᱤᱥᱚᱢ ᱨᱮᱱ ᱦᱚᱲ ᱠᱚ ᱦᱮᱡ ᱟᱠᱟᱱᱟ, ᱡᱷᱟᱲᱠᱷᱚᱸᱰ, ᱵᱤᱦᱟᱨ, ᱵᱮᱝᱜᱚᱞ ᱟᱨ ᱟᱥᱟᱢ ᱠᱚᱨᱮᱱ ᱚᱱᱠᱟᱜᱮ ᱟᱹᱰᱤᱜᱟᱱ ᱦᱚᱲ ᱠᱚ ᱦᱮᱡ ᱥᱮᱴᱮᱨ ᱟᱠᱟᱱᱟ᱾ ᱟᱨ ᱛᱮᱦᱮᱧ ᱤᱱᱟᱹᱜ ᱠᱩᱥᱤ ᱨᱟᱹᱥᱠᱟᱹ ᱵᱩᱡᱷᱟᱹᱜ ᱠᱟᱱᱟ, ᱡᱚᱛᱚ ᱜᱮ ᱱᱚᱰᱮ ᱟᱹᱠᱤᱱᱟᱜ ᱡᱟᱦᱟᱸ ᱵᱚᱸᱜᱟ ᱛᱷᱟᱱ ᱢᱮᱱᱟᱜᱼᱟ, ᱚᱸᱰᱮ ᱱᱟᱣᱟ ᱞᱩᱜᱽᱲᱤ, ᱵᱟᱦᱟ ᱢᱟᱞᱟ ᱟᱹᱜᱩ ᱠᱟᱛᱮ ᱠᱚ ᱦᱮᱡ ᱟᱠᱟᱱᱟ᱾ ᱡᱚᱛᱚ ᱦᱚᱲ ᱜᱮ ᱠᱟᱪᱟ ᱫᱷᱩᱛᱤ ᱟᱨ ᱡᱷᱟᱹᱞ ᱥᱟᱹᱲᱤ, ᱯᱷᱩᱴᱟᱹ ᱠᱟᱪᱟ ᱠᱚ ᱡᱚᱛᱚ ᱜᱮ ᱵᱮᱵᱚᱦᱟᱨᱮᱫᱼᱟ ᱠᱚ, ᱢᱟᱱᱮ ᱟᱵᱚ ᱴᱨᱟᱰᱤᱥᱚᱱᱟᱞ ᱥᱟᱹᱲᱤ, ᱚᱱᱟ ᱠᱚ ᱦᱚᱨᱚᱜ ᱵᱟᱸᱫᱮ ᱠᱟᱛᱮ ᱜᱮ ᱡᱚᱛᱚ ᱦᱚᱲ ᱠᱚ ᱦᱮᱡ ᱟᱠᱟᱱᱟ᱾ ᱟᱨ ᱠᱩᱥᱤ ᱨᱟᱹᱥᱠᱟᱹ ᱵᱩᱡᱷᱟᱹᱜ ᱠᱟᱱᱟ ᱛᱮᱦᱮᱧ ᱱᱚᱰᱮ, ᱢᱟᱱᱮ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱡᱟᱦᱟᱸ ᱡᱟᱭᱜᱟ ᱨᱮᱠᱚ ᱛᱚᱯᱟ ᱟᱠᱟᱫ ᱠᱤᱱᱟ, ᱚᱱᱟ ᱡᱟᱭᱜᱟ ᱨᱮ ᱟᱹᱰᱤᱜᱟᱱ ᱦᱚᱲ ᱠᱚ ᱜᱚᱰ ᱡᱚᱦᱟᱨᱚᱜ ᱠᱟᱱᱟ ᱟᱨ ᱢᱤᱫᱴᱮᱡ ᱯᱟᱹᱛᱭᱟᱹᱣ ᱵᱚ ᱫᱚᱦᱚ ᱟᱠᱟᱫᱼᱟ᱾ ᱚᱞ ᱜᱩᱨᱩ ᱢᱮᱱᱛᱮ ᱦᱚᱸ ᱵᱚ ᱢᱮᱛᱟᱭ ᱠᱟᱱᱟ, ᱫᱷᱚᱨᱚᱢ ᱜᱩᱨᱩ ᱢᱮᱱᱛᱮ ᱦᱚᱸ ᱵᱚ ᱢᱮᱛᱟᱭ ᱠᱟᱱᱟ᱾ ᱟᱨ ᱱᱚᱣᱟ ᱱᱤᱛᱚᱜ ᱡᱟᱦᱟᱸ ᱵᱚ ᱧᱮᱞᱮᱜᱼᱟ, ᱱᱚᱣᱟ ᱫᱚ ᱟᱹᱠᱤᱱᱟᱜ ᱥᱚᱢᱟᱫᱷᱤ ᱠᱟᱱᱟ᱾ ᱱᱚᱰᱮ ᱵᱚᱸᱜᱟ ᱵᱩᱨᱩᱭᱟᱠᱚ ᱟᱨ ᱥᱟᱶᱛᱮ ᱞᱩᱜᱽᱲᱤ ᱠᱚ, ᱵᱟᱦᱟ ᱢᱟᱞᱟ ᱠᱚ ᱱᱚᱰᱮ ᱠᱚ ᱫᱟᱱ ᱟᱹᱠᱤᱱᱟ ᱛᱮᱦᱮᱧᱟᱜ ᱫᱤᱱ᱾ ᱟᱨ ᱚᱠᱚᱭ ᱠᱚ ᱡᱩᱫᱤ ᱱᱚᱣᱟ ᱡᱟᱭᱜᱟ ᱵᱟᱝ ᱵᱚ ᱥᱮᱴᱮᱨ ᱟᱠᱟᱱᱟ, ᱢᱟᱱᱮ ᱱᱚᱣᱟ ᱡᱟᱭᱜᱟ ᱫᱚ ᱢᱚᱭᱩᱨᱵᱷᱚᱸᱡᱽ ᱯᱚᱱᱚᱛ ᱨᱮ ᱯᱟᱲᱟᱜ ᱠᱟᱱᱟ, ᱨᱟᱭᱨᱚᱝᱯᱩᱨ ᱥᱩᱨ ᱰᱟᱸᱰᱵᱩᱥ ᱰᱟᱦᱟᱨᱰᱤ ᱟᱹᱛᱩ᱾ ᱛᱚ ᱱᱚᱣᱟ ᱡᱟᱭᱜᱟ ᱚᱠᱚᱭ ᱠᱚ ᱵᱟᱵᱚ ᱥᱮᱴᱮᱨ ᱟᱠᱟᱱᱟ, ᱩᱱᱠᱩ ᱠᱚᱦᱚᱸ ᱦᱤᱡᱩᱜ ᱠᱟᱱ ᱥᱮᱨᱢᱟ ᱵᱟᱹᱭᱥᱟᱹᱠᱷ ᱠᱩᱱᱟᱹᱢᱤ ᱨᱮ ᱡᱚᱛᱚ ᱜᱮ ᱥᱮᱴᱮᱨᱚᱜ ᱢᱟ᱾ ᱟᱨ ᱱᱚᱰᱮ ᱟᱹᱠᱤᱱᱟᱜ ᱵᱚᱸᱜᱟ ᱛᱷᱟᱱ ᱧᱮᱞ ᱢᱟ᱾ ᱟᱨ ᱱᱚᱰᱮ ᱢᱤᱫᱴᱮᱡ ᱟᱦᱟᱨ ᱢᱮᱱᱟᱜᱼᱟ, ᱚᱱᱟ ᱟᱦᱟᱨ ᱨᱮᱜᱮ ᱟᱹᱠᱤᱱ ᱠᱤᱱ ᱩᱢᱩᱜ ᱛᱟᱦᱮᱸᱫ᱾ ᱟᱨ ᱚᱱᱟ ᱢᱤᱫᱴᱮᱡ ᱚᱲᱟᱜ ᱢᱮᱱᱟᱜᱼᱟ, ᱚᱸᱰᱮ ᱢᱤᱫᱴᱮᱡ ᱠᱚ ᱵᱮᱱᱟᱣ ᱟᱠᱟᱫ ᱠᱤᱱᱟ, ᱚᱱᱟ ᱡᱟᱭᱜᱟ ᱨᱮᱦᱚᱸ ᱟᱹᱠᱤᱱ ᱠᱤᱱ ᱛᱟᱦᱮᱱ ᱛᱟᱦᱮᱸᱫ᱾ ᱟᱫᱚ ᱚᱱᱟ ᱪᱮᱫ ᱦᱚᱸ ᱵᱟᱢ ᱧᱟᱢᱟ, ᱮᱠᱵᱟᱨ ᱨᱟᱣᱟᱞ ᱜᱮᱢ ᱪᱟᱞᱟᱜᱼᱟ, ᱨᱟᱣᱟᱞ ᱜᱮᱢ ᱦᱤᱡᱩᱜᱼᱟ᱾ ᱟᱫᱚ ᱢᱮᱱᱟ, "ᱵᱟᱵᱟᱨᱮ, ᱩᱱ ᱡᱷᱟᱹᱞ ᱦᱚᱨ ᱪᱤᱠᱟᱹᱛᱤᱧ ᱪᱟᱞᱟᱣ ᱞᱮᱱᱟ, ᱪᱤᱠᱟᱹᱛᱤᱧ ᱦᱮᱡ ᱮᱱᱟ?" ᱜᱩᱨᱩ ᱜᱚᱢᱠᱮ ᱚᱱᱟᱭ ᱜᱚᱜ ᱛᱟᱢᱟ, ᱚᱱᱟ ᱡᱟᱦᱟᱸ ᱩᱱᱤᱭᱟᱜ ᱥᱟᱱᱟᱢ ᱜᱮ, ᱩᱱᱤᱭᱟᱜ ᱥᱚᱢᱚᱥᱥᱟ, ᱨᱮᱸᱜᱮᱡ, ᱦᱟᱨᱠᱮᱛ, ᱫᱩᱠ ᱡᱚᱛᱚᱣᱟᱜ ᱜᱮ ᱩᱱᱤ ᱫᱚᱭ ᱜᱚᱜ ᱛᱟᱢᱟ᱾ ᱜᱩᱨᱩ ᱜᱚᱢᱠᱮ ᱚᱱᱟ ᱫᱟᱲᱮ ᱤᱧᱟᱹᱜ ᱯᱟᱹᱛᱭᱟᱹᱣ ᱢᱮᱱᱟᱜ ᱠᱷᱟᱹᱛᱤᱨ ᱛᱮ ᱟᱯᱮ ᱦᱚᱸ ᱡᱳᱨ ᱛᱮ ᱯᱟᱹᱛᱭᱟᱹᱣ ᱫᱚ ᱵᱟᱹᱧ ᱢᱮᱛᱟ ᱯᱮ ᱠᱟᱱᱟ, ᱢᱮᱱᱠᱷᱟᱱ ᱠᱟᱛᱷᱟ ᱫᱚ ᱥᱟᱹᱨᱤ ᱠᱟᱱ ᱜᱮᱭᱟ᱾ ᱮᱠᱫᱚᱢ᱾ ᱟᱪᱪᱷᱟ, ᱡᱚᱦᱟᱨ ᱜᱮ ᱥᱟᱱᱟᱢ ᱠᱚᱜᱮ᱾ ᱢᱟ ᱛᱟᱦᱚᱞᱮ ᱢᱟ᱾ ᱚᱱᱟ ᱧᱩᱛᱩᱢ ᱠᱟᱛᱮ ᱱᱚᱣᱟ ᱵᱟᱥᱠᱮ ᱞᱟᱹᱭ ᱦᱚᱴᱚ ᱟᱫᱮ, ᱢᱟᱱᱮ ᱮᱨᱟ ᱛᱟᱭ ᱞᱟᱹᱭ ᱦᱚᱴᱚ ᱟᱫᱮ, "ᱚᱠᱟᱨᱤᱧ ᱪᱟᱞᱟᱜ ᱠᱟᱱᱟ, ᱧᱮᱞ ᱟᱹᱜᱩ ᱞᱮᱢ᱾" ᱩᱱᱤ ᱞᱟᱹᱭ ᱦᱚᱴᱚ ᱟᱫᱮ, ᱟᱫᱚ ᱩᱱᱤ ᱫᱚ ᱦᱮᱡ ᱮᱱᱟᱭ ᱟᱨ ᱱᱚᱰᱮ ᱦᱮᱡ ᱮᱱᱟᱭ᱾ ᱟᱫᱚ ᱩᱱᱤ ᱫᱚ ᱜᱩᱨᱩ ᱜᱚᱢᱠᱮᱭ ᱢᱚᱱᱮ ᱠᱮᱫᱟ, ᱟᱫᱚ ᱱᱚᱰᱮ ᱯᱩᱠᱷᱨᱤ ᱦᱮᱡ ᱮᱱᱟᱭ, ᱦᱮᱡ ᱠᱟᱛᱮ ᱩᱱᱤ ᱫᱚ ᱫᱟᱜ ᱨᱮ ᱵᱚᱞᱚ ᱮᱱᱟᱭ᱾ ᱪᱤᱠᱟᱹᱭᱮᱱᱟᱭ? ᱫᱟᱜ ᱨᱮ ᱵᱚᱞᱚ ᱟᱠᱟᱱᱟᱭ᱾ ᱩᱫᱽᱫᱮᱥᱥᱚ ᱫᱚ ᱪᱮᱫ ᱠᱟᱱᱟ? ᱵᱚᱸᱜᱟ ᱵᱩᱨᱩ ᱥᱟᱞᱟᱜ ᱨᱚᱯᱚᱲᱟ᱾ ᱟᱨ ᱩᱫᱽᱫᱮᱥᱥᱚ ᱫᱚ ᱪᱮᱫ ᱠᱟᱱᱟ? ᱡᱟᱦᱟᱸ ᱛᱤᱱᱟᱹᱜ ᱫᱟᱜᱽ ᱨᱮᱦᱚᱸ ᱱᱚᱣᱟ ᱫᱚ ᱵᱟᱭ ᱵᱟᱱᱚᱜᱼᱟ᱾ ᱵᱟᱝ ᱵᱟᱱ ᱞᱮᱠᱷᱟᱱ ᱫᱚ ᱫᱟᱜ ᱛᱟᱦᱚᱞᱮ ᱵᱟᱝ ᱪᱟᱯᱮᱜᱼᱟ᱾ ᱦᱮᱸ᱾ ᱵᱟᱝ ᱪᱟᱯᱮ ᱞᱮᱠᱷᱟᱱ ᱦᱟᱹᱠᱩ ᱵᱟᱠᱚ ᱩᱰᱩᱠᱚᱜᱼᱟ᱾ ᱦᱮᱸ᱾ ᱚᱱᱟ ᱜᱮ ᱦᱩᱭᱩᱜ ᱠᱟᱱᱟ ᱩᱫᱽᱫᱮᱥᱥᱚ ᱫᱚ᱾ ᱟᱫᱚ ᱟᱹᱰᱤ ᱜᱷᱟᱹᱲᱤᱡ ᱡᱚᱠᱷᱚᱱ ᱦᱩᱭᱮᱱᱟ, ᱟᱫᱚ ᱩᱱ ᱚᱠᱛᱚ ᱨᱮ ᱟᱫᱚ ᱩᱱᱤ ᱱᱚᱦᱟ ᱵᱟᱥᱠᱮ ᱞᱟᱹᱭᱫᱟ, ᱢᱟᱱᱮ ᱮᱨᱟ ᱛᱟᱭ ᱞᱟᱹᱭᱫᱟᱭ, "ᱟᱪᱪᱷᱟ, ᱮ ᱵᱟᱹᱵᱩ, ᱟᱨᱮ ᱟᱢ ᱵᱟᱵᱟ ᱢᱟ ᱪᱟᱞᱟᱣᱮᱱ ᱫᱚ ᱮᱱᱟᱝ ᱨᱮ, ᱟᱫᱚ ᱢᱟᱥᱮ ᱧᱮᱞ ᱟᱹᱜᱩᱭ ᱢᱮ ᱥᱮ, ᱩᱱᱤ ᱫᱚ ᱵᱟᱲᱟᱭᱟ, ᱵᱟᱲᱟᱭᱟ ᱩᱱᱤ ᱫᱚ᱾" ᱟᱫᱚ ᱵᱟᱹᱵᱩ ᱫᱚ ᱵᱟᱭ ᱦᱮᱡ ᱮᱱᱛᱮ ᱟᱨ ᱢᱤᱫᱴᱮᱱ ᱜᱩᱛᱤ ᱠᱚᱲᱟ ᱦᱮᱡ ᱮᱱᱟ᱾ ᱟᱨᱚ ᱚᱠᱟ ᱠᱚᱨᱮ ᱫᱚᱠᱚ ᱞᱟᱹᱭᱟ ᱵᱟᱹᱵᱩ ᱛᱟᱭ ᱜᱮ ᱦᱮᱡ ᱟᱠᱟᱱᱟ᱾ ᱩᱱᱠᱤᱱ ᱪᱷᱟᱛᱟ ᱟᱹᱜᱩ ᱠᱟᱛᱮ ᱠᱤᱱ ᱦᱮᱡ ᱮᱱᱟ᱾ ᱢᱟᱱᱮ ᱥᱤᱫᱟᱹ ᱚᱠᱚᱭ ᱩᱱᱤ ᱟᱨ ᱜᱟᱛᱮ ᱠᱚᱲᱟ ᱢᱤᱫᱴᱮᱱ ᱛᱟᱦᱮᱸ ᱠᱟᱱ, ᱜᱟᱛᱮ ᱵᱟᱝ, ᱜᱩᱛᱤ ᱠᱚᱲᱟ, ᱵᱟᱨ ᱦᱚᱲ ᱠᱤᱱ ᱦᱮᱡ ᱮᱱᱟ᱾ ᱟᱫᱚ ᱠᱤᱱ ᱧᱮᱞ ᱮᱫᱟ, ᱟᱫᱚ ᱱᱚᱣᱟ ᱫᱷᱟᱨᱮ ᱛᱮᱠᱤᱱ ᱯᱟᱸᱡᱟᱭᱮ ᱠᱟᱱᱟ, ᱱᱚᱣᱟ ᱟᱲᱮ ᱟᱲᱮ ᱛᱮᱠᱤᱱ ᱯᱟᱸᱡᱟᱭᱮ ᱠᱟᱱᱟ, ᱚᱠᱟᱭᱮᱱᱟᱭ? ᱤᱧ ᱵᱟᱵᱟ ᱱᱚᱰᱮ ᱦᱮᱡ ᱞᱮᱱ ᱫᱚᱭ, ᱚᱠᱟᱭᱮᱱᱟᱭ? ᱟᱪᱪᱷᱟ, ᱜᱩᱛᱤ ᱠᱚᱲᱟ ᱧᱩᱛᱩᱢ ᱪᱮᱫ ᱛᱟᱦᱮᱸ ᱠᱟᱱᱟ? ᱵᱮᱸᱜᱟᱭ᱾ ᱵᱮᱸᱜᱟᱭ᱾ ᱩᱱᱤ ᱜᱩᱛᱤ ᱠᱚᱲᱟ ᱧᱩᱛᱩᱢ ᱦᱩᱭᱩᱜ ᱠᱟᱱᱟ ᱵᱮᱸᱜᱟᱭ᱾ ᱵᱮᱸᱜᱟᱭ ᱪᱤᱞᱤ? ᱵᱮᱸᱜᱟᱭ ᱦᱟᱸᱥᱫᱟ᱾ ᱵᱮᱸᱜᱟᱭ ᱦᱟᱸᱥᱫᱟ᱾ ᱟᱫᱚ ᱩᱱᱠᱤᱱ ᱫᱚ ᱦᱟᱱᱠᱟ ᱛᱮᱠᱤᱱ ᱦᱮᱡ ᱮᱱᱟ, ᱱᱚᱣᱟ ᱫᱟᱜ, ᱚᱱᱟ ᱟᱲᱮ ᱫᱷᱟᱨᱮ ᱫᱷᱟᱨᱮ ᱛᱮᱠᱤᱱ ᱯᱟᱸᱡᱟᱭ ᱠᱟᱱᱟ᱾ ᱛᱟᱭ ᱛᱚ ᱵᱟᱵᱟ ᱢᱟᱭ ᱞᱟᱹᱭ ᱠᱮᱫ ᱫᱚ ᱯᱩᱠᱷᱨᱤ ᱨᱮ ᱦᱟᱹᱠᱩ ᱧᱮᱞᱮ ᱦᱮᱡ ᱟᱠᱟᱱ ᱫᱚ, ᱚᱠᱟᱭᱮᱱᱟᱭ? ᱟᱫᱚ ᱚᱱᱟ ᱫᱟᱨᱮ ᱱᱚᱜᱼᱚᱭ ᱱᱤᱛᱚᱜ ᱢᱮᱱᱟᱜ ᱜᱮᱭᱟ᱾ ᱟᱫᱚ ᱚᱸᱰᱮ ᱠᱤᱱ ᱛᱤᱸᱜᱩ ᱟᱠᱟᱱᱟ᱾ ᱦᱮᱸ, ᱚᱸᱰᱮ ᱠᱤᱱ ᱛᱤᱸᱜᱩ ᱟᱠᱟᱱᱟ᱾ ᱱᱤᱛᱚᱜ ᱡᱟᱦᱟᱸ ᱞᱮᱠᱟ ᱪᱤᱠᱟᱹᱲ ᱵᱚᱱ ᱧᱮᱞᱟ, ᱱᱚᱣᱟ ᱫᱚ ᱪᱤᱠᱟᱹᱲ ᱫᱚ ᱟᱫᱚ ᱵᱟᱝ ᱛᱟᱦᱮᱸ ᱠᱟᱱᱟ᱾ ᱟᱫᱚ ᱪᱤᱠᱟᱹᱲ ᱫᱚ ᱵᱟᱝ ᱛᱟᱦᱮᱸ ᱠᱟᱱᱟ, ᱜᱷᱟᱴ ᱚᱠᱟ ᱵᱚᱱ ᱧᱮᱞ ᱮᱫᱟ, ᱜᱷᱟᱴ ᱦᱚᱸ ᱵᱟᱝ ᱛᱟᱦᱮᱸ ᱠᱟᱱᱟ᱾ ᱟᱫᱚ ᱚᱸᱰᱮ ᱠᱤᱱ ᱛᱤᱸᱜᱩ ᱟᱠᱟᱱᱟ ᱟᱹᱰᱤ ᱜᱷᱟᱹᱲᱤᱡ᱾ ᱟᱫᱚ ᱛᱤᱸᱜᱩ ᱟᱠᱟᱱ ᱠᱷᱟᱱ ᱠᱤᱱ, ᱟᱫᱚ ᱠᱤᱱ ᱠᱤᱪᱷᱩ ᱠᱷᱚᱱ ᱯᱚᱨ ᱠᱤᱱ ᱧᱮᱞᱟ, ᱫᱟᱜ ᱫᱚ ᱫᱟᱜᱮᱫ ᱜᱮᱭᱟᱭ, ᱫᱟᱜ ᱫᱚ ᱫᱟᱜᱮᱫ ᱜᱮᱭᱟᱭ, ᱵᱟᱭ ᱵᱚᱱᱫᱚ ᱠᱟᱫᱟ᱾ ᱠᱤᱪᱷᱩ ᱠᱷᱚᱱ ᱯᱚᱨ ᱠᱤᱱ ᱧᱮᱞ ᱠᱮᱫᱟ, ᱛᱟᱞᱟ ᱯᱩᱠᱷᱨᱤ, ᱢᱟᱱᱮ ᱛᱟᱞᱟ ᱯᱩᱠᱷᱨᱤ ᱠᱷᱚᱱᱟᱜ ᱢᱤᱫᱴᱮᱱ ᱫᱷᱩᱸᱫ ᱜᱮ ᱪᱮᱫ ᱪᱚ ᱨᱟᱠᱟᱵ ᱮᱱᱟ᱾ ᱤᱭᱟᱹ ᱫᱷᱩᱸᱫ ᱜᱮ ᱪᱮᱫ ᱪᱚ ᱨᱟᱠᱟᱵ ᱮᱱᱟ᱾ ᱟᱫᱚ ᱩᱱᱠᱤᱱ ᱫᱚ ᱵᱟᱱᱟ ᱦᱚᱲ ᱜᱮ ᱚᱱᱛᱮ ᱜᱮᱠᱤᱱ ᱠᱚᱭᱚᱜ ᱟᱠᱟᱫᱟ᱾ ᱟᱫᱚ ᱠᱚᱭᱚᱜ ᱟᱠᱟᱫ ᱠᱤᱱ, ᱟᱫᱚ ᱚᱱᱟ ᱫᱷᱩᱸᱫ ᱫᱚ ᱵᱟᱹᱭ ᱵᱟᱹᱭ ᱱᱚᱛᱮ ᱦᱤᱡᱩᱜ ᱠᱟᱱᱟ᱾ ᱚᱠᱟ ᱥᱮᱫ? ᱟᱲᱮ ᱥᱮᱫ ᱦᱤᱡᱩᱜ ᱠᱟᱱᱟ᱾ ᱟᱫᱚ ᱟᱲᱮ ᱥᱮᱫ ᱡᱚᱠᱷᱚᱱ ᱦᱮᱡ ᱮᱱᱟ, ᱡᱚᱠᱷᱚᱱ ᱜᱮ ᱦᱮᱡ ᱮᱱᱟ, ᱟᱫᱚ ᱩᱱ ᱥᱚᱢᱚᱭ ᱫᱚ ᱥᱯᱚᱥᱴᱚ ᱦᱤᱡᱩᱜ ᱠᱟᱱᱟᱭ᱾ ᱢᱟᱱᱮ ᱟᱨ ᱫᱷᱩᱸᱫ ᱛᱮᱫ ᱫᱚ ᱥᱯᱚᱥᱴᱚ ᱦᱤᱡᱩᱜ ᱠᱟᱱᱟ᱾ ᱚᱱᱟ ᱫᱚ ᱜᱩᱨᱩ ᱜᱚᱢᱠᱮ ᱠᱟᱱ ᱜᱮᱭᱟᱭ᱾ ᱟᱫᱚ ᱦᱮᱡ ᱠᱟᱛᱮ ᱟᱫᱚ ᱧᱮᱞ ᱮᱱᱟᱭ, ᱟᱫᱚ ᱚᱱᱛᱮ ᱠᱷᱚᱱᱟᱜ ᱡᱟᱦᱟᱸᱭ ᱫᱷᱩᱸᱫ ᱜᱮ ᱦᱮᱡ ᱮᱱ ᱫᱚ, ᱩᱱᱤ ᱫᱚ ᱡᱟᱝ ᱢᱟ ᱵᱟᱭ ᱞᱚᱦᱚᱫ ᱟᱠᱟᱱ ᱜᱮᱭᱟ᱾ ᱟᱫᱚ ᱚᱱᱟ ᱡᱚᱠᱷᱚᱱ ᱟᱲᱮ ᱦᱮᱡ ᱮᱱᱟᱭ, ᱫᱟᱜ ᱨᱮᱱᱟᱜ ᱟᱲᱮ, ᱟᱫᱚ ᱩᱱ ᱥᱚᱢᱚᱭ ᱫᱚ ᱜᱩᱨᱩ ᱜᱚᱢᱠᱮ ᱫᱚ ᱟᱹᱨᱩᱵ ᱮᱱᱟᱭ, ᱟᱹᱨᱩᱵ ᱮᱱᱟᱭ, ᱟᱹᱨᱩᱵ ᱠᱟᱛᱮ ᱨᱟᱠᱟᱵ ᱮᱱᱟᱭ᱾ ᱟᱫᱚ ᱞᱟᱹᱭ, "ᱵᱟᱹᱵᱩ ᱵᱤᱱ ᱦᱮᱡ ᱟᱠᱟᱱᱟ? ᱪᱚᱞᱚ᱾" ᱟᱫᱚ ᱞᱟᱹᱭ, "ᱩᱱᱠᱩ ᱠᱟᱹᱴᱤᱡ ᱤᱧ ᱞᱟᱹᱭ ᱦᱚᱴᱚᱣᱟᱜ ᱠᱚᱣᱟ, ᱞᱟᱹᱭ ᱵᱟᱲᱟ ᱠᱚᱣᱟᱹᱧ᱾" ᱟᱫᱚ ᱠᱚ ᱪᱟᱞᱟᱜᱼᱟ᱾ ᱩᱱᱠᱤᱱ ᱡᱟᱦᱟᱸ ᱠᱤᱱ ᱧᱮᱞᱟᱱᱟ, ᱦᱚᱯᱚᱱ ᱛᱮᱫ ᱟᱨ ᱩᱱᱤ ᱜᱩᱛᱤ ᱠᱚᱲᱟ, ᱟᱡ ᱡᱤᱣᱤ ᱛᱟᱦᱮᱸ ᱨᱮᱫᱚ ᱵᱟᱹᱠᱤᱱ ᱞᱟᱹᱭ ᱫᱟᱲᱮ ᱠᱟᱣᱫᱟ᱾ ᱚᱱᱟ ᱦᱚᱸ ᱵᱚᱸᱜᱟ ᱫᱟᱲᱮ ᱠᱟᱱ ᱜᱮᱭᱟ᱾ ᱟᱨᱚ ᱚᱱᱠᱟ ᱜᱮ ᱵᱚᱸᱜᱟ ᱫᱟᱲᱮ ᱢᱮᱱᱟᱜᱼᱟ᱾ ᱛᱟᱭᱱᱚᱢ ᱛᱮᱠᱚ ᱵᱚᱸᱜᱟ ᱫᱟᱲᱮ ᱨᱮᱱᱟᱜ ᱠᱟᱛᱷᱟ ᱫᱚ ᱠᱟᱹᱦᱱᱤ ᱠᱚᱨᱮ ᱢᱮᱱᱟᱜᱼᱟ᱾ ᱱᱚᱣᱟ ᱥᱟᱹᱨᱤ ᱩᱛᱟᱹᱨ ᱜᱮ᱾ ᱟᱫᱚ ᱚᱱᱟ ᱵᱚᱸᱜᱟ ᱫᱟᱲᱮ ᱩᱱᱟᱹᱜ ᱥᱟᱹᱨᱤ ᱠᱷᱟᱹᱛᱤᱨ ᱛᱮ ᱟᱵᱚ ᱱᱚᱰᱮ ᱫᱚᱵᱚᱱ ᱦᱤᱡᱩᱜ ᱠᱟᱱ ᱜᱮᱭᱟ᱾ ᱟᱨ ᱵᱚᱱ ᱯᱟᱹᱛᱭᱟᱹᱣ ᱠᱟᱱ ᱠᱷᱟᱹᱛᱤᱨ ᱛᱮᱵᱚᱱ ᱦᱮᱡ ᱟᱠᱟᱱᱟ᱾ ᱯᱟᱹᱛᱭᱟᱹᱣ ᱠᱟᱱ ᱠᱷᱟᱹᱛᱤᱨ ᱛᱮᱜᱮ ᱱᱚᱣᱟ ᱵᱚᱸᱜᱟ ᱚᱲᱟᱜ ᱨᱮᱱᱟᱜ ᱚᱱᱟ ᱜᱩᱢᱵᱟᱹ ᱚᱲᱟᱜ ᱫᱚᱵᱚᱱ ᱜᱚᱰᱟᱜ ᱠᱟᱱᱟ᱾ ᱢᱟᱱᱥᱤᱠ ᱦᱚᱸ ᱚᱠᱚᱭ ᱫᱚᱵᱚᱱ ᱢᱟᱱᱥᱤᱠ ᱟᱠᱟᱫ ᱜᱮᱭᱟ, ᱦᱮᱸ ᱥᱮ? ᱟᱹᱰᱤ ᱱᱟᱯᱟᱭ ᱛᱮᱵᱚᱱ ᱛᱟᱦᱮᱱᱟ᱾ ᱯᱟᱹᱛᱭᱟᱹᱣ ᱛᱟᱦᱮᱱ ᱛᱟᱯᱮ ᱢᱟ, ᱮᱲᱮ ᱮᱲᱮ ᱯᱟᱹᱛᱭᱟᱹᱣ ᱫᱚ ᱟᱞᱚᱯᱮ ᱦᱤᱡᱩᱜᱼᱟ ᱱᱚᱰᱮ ᱫᱚ᱾ ᱮᱲᱮ ᱯᱟᱹᱛᱭᱟᱹᱣ ᱦᱮᱡ ᱞᱮᱱᱠᱷᱟᱱ ᱜᱮ ᱪᱮᱫ ᱪᱚ ᱪᱤᱠᱟᱹ ᱯᱤᱱ ᱟᱠᱟᱱᱟ᱾ ᱛᱤᱛᱷᱤ ᱜᱮᱠᱚ ᱢᱮᱛᱟᱜᱼᱟ᱾ ᱚᱱᱟ ᱛᱮᱜᱮ ᱜᱩᱨᱩ ᱜᱚᱢᱠᱮᱭᱟᱜ ᱡᱟᱱᱟᱢ ᱢᱟᱦᱟ ᱫᱚ ᱟᱹᱰᱤ ᱥᱮᱫᱟᱭ ᱠᱷᱚᱱ ᱜᱮ ᱟᱞᱮ ᱠᱩᱱᱟᱹᱢᱤ ᱜᱮᱞᱮ ᱢᱟᱱᱟᱣᱟ ᱟᱨ ᱟᱹᱠᱤᱱᱟᱜ ᱠᱩᱥᱤ ᱠᱩᱱᱟᱹᱢᱤ ᱜᱮ ᱛᱟᱦᱮᱸ ᱠᱟᱱᱟ᱾ ᱚᱱᱟᱛᱮ ᱡᱟᱦᱟᱸ ᱛᱤᱱᱟᱹᱜ ᱦᱚᱲ ᱯᱮ ᱧᱮᱞᱮᱫᱼᱟ ᱪᱮ ᱯᱮ